ᱦᱮᱞᱳ ᱜᱟᱛᱮ ᱠᱚ, ᱟᱨ ᱦᱚᱸᱜᱼᱚᱭ ᱱᱤᱛᱚᱜ ᱰᱟᱹᱦᱤ ᱞᱤᱧ ᱦᱮᱡ ᱟᱠᱟᱱᱟ᱾ ᱟᱨ ᱚᱠᱟ ᱛᱮᱞᱤᱧ ᱪᱟᱞᱟᱣᱱᱟ ᱞᱟᱹᱭ ᱯᱮᱥᱮ? ᱦᱳᱲᱳ ᱤᱨ᱾ ᱦᱚᱸᱜᱼᱚᱭ ᱫᱟᱛᱨᱚᱢ ᱯᱮ ᱧᱮᱞ ᱮᱫᱟ ᱥᱮ? ᱦᱚᱸᱜᱼᱚᱭ ᱵᱟᱹᱦᱩ ᱛᱟᱹᱞᱤᱧ ᱞᱤᱧ ᱪᱟᱞᱟᱣᱱᱟ ᱦᱳᱲᱳ ᱤᱨ, ᱟᱨ ᱥᱟᱦᱟᱱ ᱞᱤᱧ ᱟᱹᱜᱩ ᱛᱚᱨᱟᱭᱮᱫᱟ, ᱟᱨ ᱠᱤᱪᱷᱩ ᱚᱱᱟ ᱠᱚᱛᱮ ᱫᱚ ᱫᱟᱠᱟ ᱩᱛᱩ ᱤᱥᱤᱱ ᱦᱩᱭᱩᱜᱼᱟ, ᱦᱮᱸᱥᱮ? ᱤᱥᱤᱱ ᱦᱩᱭᱩᱜᱼᱟ᱾ ᱟᱨ ᱦᱚᱸᱜᱼᱚ ᱱᱚᱛᱮ ᱨᱮ ᱰᱟᱝᱨᱤ ᱠᱚᱞᱮ ᱪᱷᱤᱲᱭᱟᱹᱣ ᱟᱠᱟᱫ ᱠᱚᱣᱟ ᱦᱚᱸᱜᱼᱚᱭ᱾ ᱟᱨ ᱛᱤᱱᱟᱹᱜ ᱪᱮᱦᱨᱟ ᱧᱮᱞᱚᱜ ᱠᱟᱱᱟ ᱫᱟᱨᱮ ᱯᱟᱞᱟ, ᱧᱮᱞ ᱫᱟᱯᱮ ᱛᱚ? ᱛᱤᱱᱟᱹᱜ ᱪᱮᱦᱨᱟ ᱫᱟᱨᱮ ᱯᱟᱞᱟ ᱧᱮᱞᱚᱜ ᱠᱟᱱᱟ, ᱟᱹᱰᱤ ᱪᱮᱦᱨᱟ᱾ ᱮᱭ, ᱜᱷᱟᱥᱮᱢ ᱡᱚᱢ ᱫᱟ? ᱜᱷᱟᱥ ᱡᱚᱢ ᱢᱮ᱾ ᱦᱟᱢᱟᱞ ᱠᱟᱜ ᱢᱮ, ᱦᱟᱢᱟᱞ ᱠᱟᱜ ᱢᱮᱭᱟ? ᱦᱟᱢᱟᱞ ᱠᱟᱹᱫᱤᱧ ᱞᱮᱠᱷᱟᱱ᱾ ᱟᱨ ᱜᱟᱛᱮ ᱯᱮ ᱵᱟᱲᱟᱭ ᱜᱮᱭᱟ ᱥᱮ, ᱱᱤᱛᱚᱜ ᱫᱚ ᱪᱟᱥ ᱨᱮᱱᱟᱜ ᱫᱤᱱ, ᱮᱠᱫᱚᱢ ᱵᱷᱚᱨ ᱠᱚᱨ ᱦᱩᱲᱩ ᱞᱮ ᱤᱨ ᱞᱮ ᱪᱷᱩᱴᱟᱹᱣ ᱠᱟᱱᱟ᱾ ᱟᱨ ᱱᱚᱣᱟ ᱛᱤᱱᱟᱹᱜ ᱫᱤᱱ ᱵᱟᱞᱮ ᱥᱟᱢᱴᱟᱣ ᱯᱩᱨᱟᱹᱣ ᱫᱟ ᱦᱟᱸᱜ, ᱟᱞᱮ ᱫᱚ ᱠᱟᱹᱢᱤ ᱵᱷᱮᱡᱽ ᱟᱨ ᱵᱷᱮᱫ ᱨᱮᱜᱮ ᱞᱮ ᱛᱟᱦᱮᱱᱟ᱾ ᱮ,